ᱫᱚᱞᱢᱟ ᱫᱤᱫᱤ, ᱯᱨᱮᱢ ᱫᱟ ᱟᱨ ᱞᱟᱠᱷᱟᱱ ᱥᱚᱨᱮᱱ, ᱪᱟᱢᱯᱟ ᱢᱩᱨᱢᱩ ᱠᱮ ᱵᱟᱨᱮ ᱛᱮ ᱛᱤᱦᱤᱧᱟᱜ ᱵᱷᱤᱰᱤᱭᱳ ᱫᱚ ᱚᱱᱠᱟᱱᱟᱜ ᱠᱟᱛᱷᱟ ᱵᱚᱱ ᱵᱟᱲᱟᱭᱟ, ᱡᱟᱦᱟᱸ ᱠᱚ ᱠᱟᱛᱷᱟ ᱫᱚ ᱟᱯᱮ ᱡᱚᱛᱚ ᱦᱚᱲ ᱥᱟᱱᱛᱷᱟᱞᱤ ᱚᱰᱤᱭᱮᱱᱥ ᱵᱟᱯᱮ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱞᱟᱠᱷᱟᱱ ᱥᱚᱨᱮᱱ ᱠᱮ ᱵᱟᱨᱮ ᱛᱮ᱾ ᱞᱟᱠᱷᱟᱱ ᱥᱚᱨᱮᱱ ᱫᱚ ᱢᱤᱫᱴᱮᱱ ᱥᱟᱱᱛᱷᱟᱞᱤ ᱨᱮᱱ ᱚᱱᱠᱟᱱᱤᱡ ᱥᱩᱯᱟᱨ ᱥᱴᱟᱨ ᱠᱟᱱᱟᱭ᱾ ᱞᱟᱜᱽᱵᱷᱟᱜᱽ ᱥᱟᱱᱛᱷᱟᱞᱤ ᱨᱮ ᱡᱟᱦᱟᱸ ᱛᱤᱱᱟᱹᱜ ᱜᱮ ᱯᱚᱯᱩᱞᱟᱨ ᱦᱤᱨᱳᱭᱤᱱ ᱢᱮᱱᱟᱜ ᱠᱚᱣᱟ, ᱡᱚᱛᱚ ᱦᱤᱨᱳᱭᱤᱱ ᱥᱟᱶᱛᱮ ᱥᱟᱱᱛᱷᱟᱞᱤ ᱮᱞᱵᱟᱢ ᱵᱷᱤᱰᱤᱭᱳ ᱵᱮᱱᱟᱣ ᱪᱩᱠᱟᱹᱣ ᱠᱟᱜᱼᱟ᱾ ᱛᱚ ᱠᱟᱛᱷᱟ ᱦᱤᱡᱩᱜ ᱠᱟᱱᱟ ᱠᱤ ᱥᱚᱞᱢᱟ ᱫᱤᱫᱤ ᱥᱟᱶᱛᱮ ᱪᱮᱫ ᱱᱩᱭᱟᱜ ᱮᱞᱵᱟᱢ ᱵᱷᱤᱰᱤᱭᱳ ᱢᱮᱱᱟᱜ ᱛᱟᱭᱟ ᱥᱮ ᱵᱟᱹᱱᱩᱜ ᱛᱟᱭᱟ? ᱛᱚ ᱜᱟᱛᱮ ᱠᱚ, ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱ ᱛᱟᱵᱚᱱᱟ ᱵᱟᱝ᱾ ᱪᱮᱫᱟᱜ ᱥᱮ ᱡᱮ ᱜᱷᱟᱹᱲᱤᱡ ᱥᱚᱞᱢᱟ ᱫᱤᱫᱤ ᱮᱞᱵᱟᱢ ᱨᱮᱭᱟᱜ ᱫᱩᱱᱤᱭᱟᱹ ᱵᱟᱹᱜᱤᱭᱟᱜ ᱛᱟᱦᱮᱸ, ᱩᱱᱨᱮ ᱞᱟᱠᱷᱟᱱ ᱥᱚᱨᱮᱱ ᱫᱚᱭ ᱯᱚᱯᱩᱞᱟᱨ ᱠᱟᱱ ᱛᱟᱵᱚᱱᱟ᱾ ᱞᱟᱠᱷᱟᱱ ᱥᱚᱨᱮᱱ ᱥᱟᱶᱛᱮ ᱥᱚᱞᱢᱟ ᱫᱤᱫᱤᱭᱟᱜ ᱫᱚ ᱢᱤᱫᱴᱮᱡ ᱦᱚᱸ ᱮᱞᱵᱟᱢ ᱵᱷᱤᱰᱤᱭᱳ ᱵᱟᱹᱱᱩᱜᱼᱟ, ᱦᱟᱞᱟᱸᱠᱤ ᱢᱤᱫ ᱵᱟᱨ ᱡᱟᱛᱨᱟ ᱥᱳ ᱨᱮᱫᱚ ᱵᱚᱱ ᱧᱮᱞ ᱧᱟᱢ ᱠᱟᱫᱮᱭᱟ᱾ ᱩᱥᱠᱮ ᱵᱟᱫ ᱦᱩᱭᱩᱜ ᱠᱟᱱᱟ ᱠᱤ ᱪᱟᱢᱯᱟ ᱢᱩᱨᱢᱩ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱥᱟᱱᱛᱷᱟᱞ ᱯᱟᱨᱜᱟᱱᱟ ᱥᱮᱫ ᱠᱷᱚᱱ ᱡᱟᱦᱟᱸ ᱛᱤᱱᱟᱹᱜ ᱜᱮ ᱜᱟᱱᱟ ᱩᱰᱩᱠᱚᱜ ᱠᱟᱱ ᱛᱟᱦᱮᱱᱟ, ᱪᱟᱢᱯᱟ ᱢᱩᱨᱢᱩ ᱛᱟᱦᱟᱞᱠᱟᱭ ᱢᱟᱪᱟᱣ ᱠᱟᱫᱟ᱾ ᱠᱩᱪ ᱫᱤᱱ ᱫᱚ ᱢᱚᱛᱞᱚᱵ ᱜᱮᱯ ᱮ ᱦᱟᱛᱟᱣ ᱞᱮᱫᱟ, ᱞᱮᱠᱤᱱ ᱯᱷᱤᱨ ᱛᱮ ᱣᱟᱯᱟᱥ ᱦᱮᱡ ᱠᱟᱛᱮ ᱥᱟᱱᱛᱷᱟᱞᱤ ᱨᱮᱱᱟᱜ ᱢᱚᱡᱽ ᱢᱚᱡᱽ ᱵᱷᱤᱰᱤᱭᱳ ᱩᱰᱩᱠ ᱮᱫᱟ᱾ ᱛᱚ ᱩᱱᱟᱹᱜ ᱯᱚᱯᱩᱞᱟᱨ ᱦᱤᱨᱳᱭᱤᱱ, ᱯᱷᱤᱨ ᱵᱷᱤ ᱞᱟᱠᱷᱟᱱ ᱥᱚᱨᱮᱱ ᱩᱱᱤ ᱥᱟᱶᱛᱮ ᱢᱤᱫᱴᱮᱡ ᱦᱚᱸ ᱵᱷᱤᱰᱤᱭᱳ ᱵᱟᱭ ᱩᱰᱩᱠ ᱟᱠᱟᱫᱟ, ᱢᱚᱛᱞᱚᱵ ᱢᱤᱫᱴᱮᱡ ᱦᱚᱸ ᱮᱞᱵᱟᱢ ᱵᱷᱤᱰᱤᱭᱳ ᱩᱱᱤ ᱥᱟᱶᱛᱮ ᱵᱟᱹᱱᱩᱜ ᱛᱟᱭᱟ᱾ ᱫᱚᱥᱟᱨ ᱠᱟᱛᱷᱟ ᱦᱩᱭᱩᱜ ᱠᱟᱱᱟ ᱠᱤ ᱟᱵᱚᱨᱮᱱ ᱡᱟᱦᱟᱸᱭ ᱯᱨᱮᱢ ᱫᱟ ᱢᱮᱱᱟᱭ, ᱯᱨᱮᱢ ᱫᱟ ᱫᱚ ᱢᱤᱫᱴᱮᱡ ᱵᱳᱠᱟᱨᱳ ᱥᱴᱤᱞ ᱥᱤᱴᱤ ᱨᱮᱱ ᱦᱤᱨᱳ ᱠᱟᱱᱟᱭ᱾ ᱟᱯᱮ ᱩᱱᱤᱭᱟᱜ ᱡᱚᱛᱚ ᱵᱟᱭᱳᱜᱨᱟᱯᱷᱤ ᱯᱮ ᱵᱟᱲᱟᱭ ᱜᱮᱭᱟ᱾ ᱞᱮᱠᱤᱱ ᱱᱤᱛ ᱦᱟᱹᱵᱤᱡ ᱛᱮ ᱫᱩᱢᱠᱟ ᱥᱮᱱᱤᱡ ᱟᱹᱰᱤ ᱠᱚᱢ ᱦᱤᱨᱳᱭᱤᱱ ᱥᱟᱶ ᱛᱮᱜᱮ ᱱᱩᱭᱟᱜ ᱥᱟᱱᱛᱷᱟᱞᱤ ᱮᱞᱵᱟᱢ ᱵᱷᱤᱰᱤᱭᱳ ᱫᱚᱵᱚᱱ ᱧᱮᱞ ᱪᱩᱠᱟᱹᱣ ᱟᱠᱟᱫᱼᱟ᱾ ᱢᱤᱫ ᱵᱟᱨ ᱦᱤᱨᱳᱭᱤᱱ ᱢᱮᱱᱟᱜ ᱠᱚᱣᱟ ᱡᱟᱦᱟᱸ ᱫᱚ ᱱᱟᱜᱽᱯᱩᱨᱤ ᱦᱤᱨᱳᱭᱤᱱ ᱠᱟᱱᱟ ᱠᱚ, ᱩᱱᱠᱩ ᱥᱟᱶᱛᱮ ᱥᱟᱱᱛᱷᱟᱞᱤ ᱵᱷᱤᱰᱤᱭᱳ ᱵᱮᱱᱟᱣ ᱟᱠᱟᱫᱼᱟ, ᱡᱟᱦᱟᱸ ᱫᱚ ᱴᱩᱰᱩ ᱠᱨᱤᱭᱮᱥᱚᱱ ᱨᱮ ᱵᱷᱤᱰᱤᱭᱳ ᱟᱯᱞᱳᱰᱮᱰ ᱢᱮᱱᱟᱜᱼᱟ᱾ ᱠᱟᱯᱷᱤ ᱡᱟᱫᱟ ᱦᱚᱲ ᱚᱱᱟ ᱵᱷᱤᱰᱤᱭᱳ ᱠᱚ ᱠᱩᱥᱤ ᱟᱠᱟᱣᱫᱟ, ᱪᱮᱫᱟᱜ ᱥᱮ ᱯᱨᱮᱢ ᱫᱟ ᱫᱚ ᱱᱤᱛ ᱦᱚᱸ ᱢᱤᱫᱴᱮᱡ ᱮᱵᱷᱟᱨᱜᱨᱤᱱ ᱦᱤᱨᱳ ᱜᱮ ᱢᱮᱱᱛᱮ ᱠᱚ ᱵᱟᱲᱟᱭᱟ ᱟᱨ ᱦᱟᱢᱮᱥᱟ ᱛᱟᱦᱮᱱ ᱜᱮᱭᱟ᱾ ᱛᱚᱵᱮ ᱜᱟᱛᱮ ᱠᱚ, ᱩᱥᱠᱮ ᱵᱟᱫ ᱦᱩᱭᱱᱟ ᱠᱤ ᱵᱟᱲᱟᱭ ᱠᱮᱫᱟ ᱵᱚᱱ ᱥᱚᱞᱢᱟ ᱫᱤᱫᱤ, ᱪᱟᱢᱯᱟ ᱢᱩᱨᱢᱩ ᱟᱨ ᱯᱨᱮᱢ ᱫᱟ ᱟᱨ ᱞᱟᱠᱷᱟᱱ ᱥᱚᱨᱮᱱ ᱠᱮ ᱵᱟᱨᱮ ᱛᱮ ᱠᱤ ᱱᱩᱠᱩᱣᱟᱜ ᱪᱮᱫ ᱞᱮᱠᱟ ᱵᱷᱤᱰᱤᱭᱳ ᱢᱮᱱᱟᱜᱼᱟ, ᱠᱤ ᱱᱩᱠᱩ ᱚᱠᱚᱭᱴᱟᱜ ᱦᱤᱨᱳᱭᱤᱱ ᱥᱟᱶᱛᱮ ᱱᱩᱠᱩᱣᱟᱜ ᱵᱷᱤᱰᱤᱭᱳ ᱵᱟᱹᱱᱩᱜᱼᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱞᱟᱠᱷᱟᱱ ᱥᱚᱨᱮᱱᱟᱜ ᱵᱷᱤᱰᱤᱭᱳ ᱥᱚᱞᱢᱟ ᱫᱤᱫᱤ ᱥᱟᱶᱛᱮ ᱵᱟᱹᱱᱩᱜᱼᱟ, ᱪᱟᱢᱯᱟ ᱢᱩᱨᱢᱩ ᱥᱟᱶᱛᱮ ᱵᱟᱹᱱᱩᱜᱼᱟ, ᱥᱟᱶᱛᱮ ᱨᱮ ᱟᱨ ᱢᱤᱫᱴᱮᱡ ᱮᱠᱴᱨᱮᱥ ᱢᱮᱱᱟᱭᱟ ᱡᱟᱦᱟᱸᱭ ᱧᱩᱛᱩᱢ ᱦᱩᱭᱩᱜ ᱠᱟᱱᱟ ᱯᱩᱱᱟᱢ ᱥᱚᱨᱮᱱ, ᱩᱱᱤ ᱥᱟᱶᱛᱮ ᱱᱩᱭᱟᱜ ᱵᱷᱤᱰᱤᱭᱳ ᱫᱚ ᱵᱟᱹᱱᱩᱜᱼᱟ᱾ ᱦᱟᱞᱟᱸᱠᱤ ᱥᱟᱭᱤᱰ ᱨᱮ ᱫᱚ ᱨᱳᱞ ᱪᱩᱠᱟᱹᱣ ᱟᱠᱟᱫ ᱜᱮᱭᱟ᱾ ᱱᱚᱰᱮ ᱢᱤᱫᱴᱮᱡ ᱵᱷᱤᱰᱤᱭᱳ ᱯᱮ ᱧᱮᱞ ᱫᱟᱲᱮᱭᱟᱜᱼᱟ, ᱱᱚᱣᱟ ᱵᱷᱤᱰᱤᱭᱳ ᱨᱮᱫᱚ ᱞᱟᱠᱷᱟᱱ ᱥᱚᱨᱮᱱ ᱢᱮᱱᱟᱭ ᱜᱮᱭᱟ, ᱞᱮᱠᱤᱱ ᱢᱮᱱᱟ ᱵᱚ ᱥᱮ ᱞᱤᱰ ᱨᱳᱞ ᱨᱮ, ᱚᱱᱠᱟ ᱫᱚ ᱢᱚᱛᱞᱚᱵ ᱵᱟᱱᱟᱨ ᱜᱮ ᱟᱹᱠᱤᱱᱟᱜ ᱞᱟᱵᱷ ᱥᱴᱳᱨᱤ ᱢᱮᱱᱟᱜᱼᱟ, ᱚᱱᱠᱟ ᱫᱚ ᱚᱠᱟᱴᱟᱜ ᱮᱞᱵᱟᱢ ᱵᱷᱤᱰᱤᱭᱳ ᱦᱚᱸ ᱵᱟᱹᱱᱩᱜ ᱜᱮᱭᱟ᱾ ᱛᱚᱵᱮ ᱜᱟᱛᱮ ᱠᱚ, ᱞᱟᱠᱷᱟᱱ ᱥᱚᱨᱮᱱᱟᱜ ᱟᱯᱮ ᱛᱤᱱᱟᱹᱜ ᱡᱟᱹᱥᱛᱤ ᱵᱷᱤᱰᱤᱭᱳ ᱯᱮ ᱠᱩᱥᱤᱭᱟᱜ ᱠᱟᱱᱟ ᱟᱨ ᱞᱟᱠᱷᱟᱱ ᱥᱚᱨᱮᱱᱟᱜ ᱡᱟᱦᱟᱸ ᱵᱷᱤᱰᱤᱭᱳ ᱢᱮᱱᱟᱜᱼᱟ, ᱡᱟᱫᱟ ᱠᱷᱚᱱ ᱡᱟᱫᱟ ᱚᱠᱚᱭᱴᱟᱜ ᱦᱤᱨᱳᱭᱤᱱ ᱥᱟᱶᱛᱮ ᱟᱯᱮ ᱡᱟᱫᱟ ᱯᱮ ᱠᱩᱥᱤ ᱠᱟᱣᱫᱟ, ᱚᱱᱟ ᱦᱚᱸ ᱠᱚᱢᱮᱱᱴ ᱥᱮᱠᱥᱚᱱ ᱨᱮᱯᱮ ᱞᱟᱹᱭ ᱛᱟᱵᱚᱱᱟ᱾ ᱟᱨ ᱞᱟᱠᱷᱟᱱ ᱥᱚᱨᱮᱱ ᱟᱨ ᱯᱨᱮᱢ ᱫᱟ, ᱱᱩᱠᱤᱱ ᱨᱮ ᱟᱯᱮ ᱨᱮᱱ ᱯᱷᱮᱵᱟᱨᱮᱴ ᱦᱤᱨᱳ ᱫᱚ ᱚᱠᱚᱭᱴᱟᱜ ᱠᱟᱱᱟ? ᱪᱟᱢᱯᱟ ᱢᱩᱨᱢᱩ ᱟᱨ ᱥᱚᱞᱢᱟ ᱫᱤᱫᱤ, ᱱᱩᱠᱤᱱ ᱨᱮᱱ, ᱱᱩᱠᱤᱱ ᱵᱟᱱᱟᱨ ᱨᱮ ᱟᱯᱮ ᱨᱮᱱ ᱯᱷᱮᱵᱟᱨᱮᱴ ᱦᱤᱨᱳᱭᱤᱱ ᱫᱚ ᱚᱠᱚᱭᱴᱟᱜ ᱠᱟᱱᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜᱼᱟ ᱦᱟᱸᱜ ᱜᱟᱛᱮ ᱠᱚ᱾ ᱛᱟᱵ ᱛᱟᱠ ᱦᱟᱹᱵᱤᱡ ᱛᱮ ᱤᱧ ᱛᱚᱨᱚᱯ ᱥᱮᱫ ᱠᱷᱚᱱ ᱡᱚᱦᱟᱨ᱾